ᱦᱮᱞᱳ ᱯᱷᱨᱮᱱᱰ, ᱤᱧ ᱟᱥᱟᱠ ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱦᱩᱭᱩᱜ ᱠᱟᱱᱟ ᱯᱷᱞᱟᱠ᱾ ᱛᱚ ᱯᱷᱞᱟᱠ ᱥᱤᱜᱟᱨᱮᱴ ᱤᱫᱤ ᱠᱟᱛᱮ᱾ ᱛᱚ ᱚᱠᱚᱭ ᱠᱚ ᱯᱷᱞᱟᱠ ᱥᱤᱜᱟᱨᱮᱴ ᱡᱩᱫᱤ ᱟᱯᱮ ᱯᱮ ᱧᱩᱭᱮᱫᱼᱟ, ᱮᱱᱠᱷᱟᱱ ᱫᱚ ᱱᱚᱣᱟ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ᱾ ᱛᱚ ᱟᱯᱮ ᱞᱟᱹᱜᱤᱫ ᱵᱮᱥ ᱠᱷᱚᱵᱚᱨ ᱟᱹᱜᱩ ᱟᱠᱟᱱᱟ᱾ ᱛᱚ ᱡᱟᱦᱟᱸ ᱜᱮ ᱯᱷᱞᱟᱠ ᱟᱯᱮ ᱯᱮ ᱠᱤᱨᱤᱧᱮᱫᱼᱟ, ᱛᱚ ᱯᱷᱞᱟᱠ ᱵᱷᱤᱛᱨᱤ ᱨᱮ ᱢᱤᱫᱴᱤᱡ ᱠᱟᱨᱰ ᱢᱤᱢᱤᱫᱴᱤᱡ ᱛᱟᱦᱮᱱ ᱠᱟᱱᱟ, ᱵᱚᱨᱥᱚ ᱞᱟᱥᱴ ᱨᱮ ᱛᱟᱦᱮᱱ ᱠᱟᱱᱟ᱾ ᱛᱚ ᱚᱱᱟ ᱡᱟᱱᱩᱣᱟᱨᱤ ᱞᱟᱹᱜᱤᱫ ᱚᱯᱷᱟᱨ ᱛᱟᱦᱮᱱ ᱠᱟᱱᱟ᱾ ᱛᱚ ᱚᱱᱟ ᱚᱯᱷᱟᱨ ᱟᱯᱮ ᱯᱮ ᱧᱟᱢ ᱠᱷᱟᱱ ᱫᱚ ᱟᱯᱮ ᱪᱮᱫ ᱞᱮᱠᱟᱭᱟᱯᱮ, ᱚᱱᱟ ᱤᱧ ᱟᱯᱮ ᱱᱚᱣᱟ ᱵᱷᱤᱰᱤᱭᱳ ᱨᱮᱧ ᱞᱟᱹᱭ ᱟᱯᱮ ᱠᱟᱱᱟ᱾ ᱛᱚ ᱟᱯᱮ ᱯᱷᱞᱟᱠ ᱥᱤᱜᱟᱨᱮᱴ ᱟᱯᱮ ᱯᱮᱠᱮᱴ ᱯᱮ ᱠᱤᱨᱤᱧᱟ, ᱯᱮᱠᱮᱴ ᱠᱤᱨᱤᱧ ᱠᱟᱛᱮ ᱟᱯᱮ ᱪᱮᱫ ᱯᱮ ᱪᱤᱠᱟᱹᱭᱟ? ᱟᱯᱮ ᱠᱷᱩᱞᱟᱹᱭᱟᱯᱮ᱾ ᱛᱚ ᱟᱯᱮ ᱱᱚᱝᱠᱟᱱ ᱥᱤᱜᱟᱨᱮᱴ ᱟᱯᱮ ᱧᱩᱭᱮᱫᱼᱟ ᱯᱮ, ᱛᱚ ᱟᱯᱮ ᱪᱮᱫ ᱯᱮ ᱪᱤᱠᱟᱹᱭᱟ? ᱵᱚᱪᱷᱚᱨ ᱞᱟᱥᱴ ᱨᱮ ᱱᱚᱝᱠᱟ ᱡᱩᱫᱤ ᱟᱯᱮ ᱧᱩᱭᱮᱫᱼᱟ ᱯᱮ, ᱯᱮᱠᱮᱴ ᱯᱮ ᱠᱤᱨᱤᱧ ᱟᱠᱟᱫᱼᱟ, ᱮᱱᱠᱷᱟᱱ ᱟᱯᱮ ᱴᱷᱮᱱ ᱢᱤᱫᱴᱤᱡ ᱠᱟᱨᱰ ᱛᱟᱦᱮᱱᱟ ᱱᱚᱣᱟ ᱵᱷᱤᱛᱨᱤ ᱨᱮ᱾ ᱛᱚ ᱚᱱᱟᱧ ᱧᱮᱞ ᱦᱚᱪᱚ ᱯᱮᱭᱟ ᱱᱟᱦᱟᱜ᱾ ᱟᱯᱮ ᱥᱤᱞ ᱯᱮ ᱠᱷᱩᱞᱟᱹᱭᱟ, ᱥᱤᱞ ᱠᱷᱩᱞᱟᱹ ᱠᱟᱛᱮ ᱟᱯᱮ ᱡᱚᱛᱚ ᱱᱚᱝᱠᱟ ᱯᱮ ᱚᱪᱚᱜᱟ᱾ ᱛᱚ ᱱᱚᱜᱼᱚᱭ ᱠᱟᱨᱰ ᱢᱤᱫᱴᱤᱡ ᱛᱟᱦᱮᱱᱟ, ᱱᱚᱣᱟ ᱯᱷᱞᱟᱠ ᱥᱤᱜᱟᱨᱮᱴ ᱯᱟᱥᱴᱟ ᱥᱮᱫ ᱠᱷᱚᱱᱟᱜ ᱱᱚᱣᱟ ᱚᱯᱷᱟᱨ ᱫᱚ ᱛᱟᱦᱮᱸ ᱠᱚᱜᱼᱟ᱾ ᱛᱚ ᱱᱚᱣᱟ ᱯᱷᱞᱟᱠ ᱥᱤᱜᱟᱨᱮᱴ, ᱛᱚ ᱯᱷᱨᱮᱱᱰ is ᱯᱷᱚᱨᱮᱵᱷᱚᱨ ᱚᱞ ᱟᱠᱟᱱᱟᱭ, ᱠᱚᱱᱴᱮᱥᱴ, ᱯᱷᱨᱮᱱᱰ is ᱯᱷᱚᱨᱮᱵᱷᱚᱨ ᱠᱚᱱᱴᱮᱥᱴ᱾ ᱱᱚᱣᱟ ᱨᱮ ᱡᱩᱫᱤ ᱟᱯᱮ ᱯᱮ ᱫᱟᱲᱮᱭᱟᱜᱼᱟ, ᱮᱱᱠᱷᱟᱱ ᱫᱚ ᱟᱯᱮ ᱪᱮᱫ ᱪᱮᱫ ᱯᱨᱟᱭᱤᱡᱽ ᱯᱮ ᱧᱟᱢᱟ? ᱛᱚ ᱟᱯᱮ DSLR ᱯᱮ ᱧᱟᱢᱟ, ᱮᱸᱰᱮ ᱠᱷᱚᱱ ᱛᱮ ᱟᱯᱮ ᱱᱚᱰᱮ ᱯᱩᱭᱥᱟᱹ ᱦᱚᱸᱯᱮ ᱧᱟᱢᱟ, ᱮᱸᱰᱮ ᱠᱷᱚᱱ ᱛᱮ ᱟᱯᱮ ᱱᱚᱰᱮ ᱯᱮᱭᱟ ᱯᱨᱟᱭᱤᱡᱽ ᱛᱟᱦᱮᱱ ᱠᱚᱜ ᱠᱟᱱᱟ᱾ ᱛᱚ ᱱᱚᱣᱟ ᱛᱟᱦᱮᱱ ᱠᱟᱱᱟ ᱛᱤᱱᱟᱹᱜ ᱫᱷᱟᱹᱵᱤᱡ? ᱰᱤᱥᱮᱢᱵᱚᱨ 15, 2021 ᱠᱷᱚᱱᱟᱜ ᱡᱟᱱᱩᱣᱟᱨᱤ 15, 2022 ᱫᱷᱟᱹᱵᱤᱡ, ᱢᱤᱫᱴᱤᱡ ᱢᱟᱥ ᱫᱷᱟᱹᱵᱤᱡ ᱜᱮ ᱱᱚᱣᱟ ᱚᱯᱷᱟᱨ ᱛᱟᱦᱮᱱ ᱠᱟᱱᱟ᱾ ᱤᱱᱟᱹ ᱵᱷᱤᱛᱨᱤ ᱨᱮᱜᱮ ᱟᱯᱮ ᱱᱚᱣᱟ ᱯᱮ ᱯᱟᱨᱴᱤᱥᱤᱯᱮᱴ ᱠᱮᱭᱟ ᱯᱮ᱾ ᱛᱚ ᱱᱚᱰᱮ ᱟᱯᱮ ᱱᱚᱣᱟ ᱠᱟᱨᱰ ᱯᱮ ᱧᱟᱢ ᱠᱮᱫ ᱠᱷᱟᱱ ᱱᱚᱰᱮ ᱢᱤᱥ ᱠᱚᱞ ᱟᱯᱮ, ᱢᱤᱥ ᱠᱚᱞ ᱠᱟᱛᱮ ᱚᱱᱟ ᱟᱯᱮ ᱡᱟᱦᱟᱸ ᱢᱤᱥ ᱠᱚᱞ ᱠᱟᱜ ᱯᱮ, ᱛᱚ ᱢᱮᱥᱮᱡᱽ ᱦᱤᱡᱩᱜᱼᱟ, ᱢᱮᱥᱮᱡᱽ ᱦᱤᱡᱩᱜᱼᱟ, ᱢᱮᱥᱮᱡᱽ ᱨᱮ ᱱᱚᱰᱮ ᱛᱟᱦᱮᱸ ᱠᱚᱜᱼᱟ ᱞᱤᱝᱠ, ᱚᱱᱟ ᱞᱤᱝᱠ ᱨᱮ ᱟᱯᱮ ᱯᱮ ᱠᱞᱤᱠ ᱛᱮ ᱟᱯᱮᱭᱟᱜ ᱯᱷᱳᱴᱳ ᱟᱯᱮ ᱯᱮ ᱟᱯᱞᱳᱰᱟ, ᱯᱷᱨᱮᱱᱰ ᱥᱟᱞᱟᱜ ᱡᱟᱦᱟᱸ ᱟᱯᱮ ᱯᱮ ᱯᱷᱳᱴᱳ ᱠᱚᱜᱼᱟ᱾ ᱛᱚ ᱚᱱᱟ ᱯᱮ ᱟᱯᱞᱳᱰᱟ, ᱚᱱᱟ ᱟᱯᱞᱳᱰ ᱮᱱ ᱛᱟᱭᱚᱢ ᱡᱩᱫᱤ ᱟᱯᱮ ᱞᱚᱠᱤ ᱣᱤᱱᱟᱨ ᱯᱮ ᱦᱩᱭᱱᱟ, ᱮᱱᱠᱷᱟᱱ ᱫᱚ ᱟᱯᱮ ᱡᱟᱦᱟᱸ ᱥᱤᱨᱤᱭᱟᱞ ᱯᱨᱟᱭᱤᱡᱽ ᱛᱟᱦᱮᱸ ᱠᱚᱜᱼᱟ, ᱚᱱᱟ ᱥᱤᱨᱤᱭᱟᱞ ᱯᱨᱟᱭᱤᱡᱽ ᱟᱯᱮ ᱯᱮ ᱧᱟᱢ ᱠᱮᱜᱼᱟ᱾ ᱛᱚ ᱪᱮᱫ ᱞᱮᱠᱟ ᱟᱯᱮ ᱯᱮ ᱠᱚᱱᱴᱮᱥᱴ ᱨᱮ ᱟᱯᱮ ᱯᱮ ᱮᱯᱞᱟᱭᱟ, ᱚᱱᱟ ᱧᱮᱞ ᱯᱮ᱾ ᱛᱚ ᱫᱮᱞᱟ ᱵᱚ, ᱟᱯᱮ ᱧᱮᱞ ᱯᱮ᱾ ᱛᱚ ᱚᱱᱟ ᱱᱚᱢᱵᱚᱨ ᱟᱯᱮ ᱱᱚᱰᱮ ᱰᱟᱭᱮᱞ ᱟᱯᱮ᱾ ᱮᱸᱰᱮ ᱠᱷᱚᱱ ᱛᱮ ᱠᱟᱹᱴᱤᱡ ᱢᱟᱲᱟᱝ ᱨᱮᱜᱮ ᱚᱱᱟ ᱢᱮᱥᱮᱡᱽ ᱨᱮ ᱟᱯᱮ ᱯᱮ ᱠᱞᱤᱠᱟ᱾ ᱚᱱᱟᱨᱮ ᱠᱞᱤᱠ ᱠᱮᱫ ᱛᱟᱭᱚᱢ ᱛᱚ ᱱᱚᱰᱮ ᱧᱮᱞ ᱢᱮ, ᱪᱮᱛᱟᱱ ᱨᱮ ᱞᱤᱝᱠ ᱢᱤᱫᱴᱤᱡ ᱮᱢ ᱠᱟᱜᱼᱟ, ᱚᱱᱟ ᱞᱤᱝᱠ ᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱵᱨᱟᱣᱡᱟᱨ ᱨᱮᱯᱮ ᱠᱞᱤᱠᱟ᱾ ᱛᱚ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱤᱱᱟᱹ ᱛᱟᱭᱚᱢ ᱟᱯᱮ ᱜᱮᱴ ᱥᱴᱟᱨᱴ ᱱᱚᱰᱮ ᱚᱞ ᱠᱚᱜᱼᱟ, ᱚᱱᱟ ᱜᱮᱴ ᱥᱴᱟᱨᱴ ᱨᱮ ᱟᱯᱮ ᱯᱮ ᱠᱞᱤᱠᱟ᱾ ᱛᱚ ᱤᱱᱟᱹ ᱛᱟᱭᱚᱢ ᱱᱚᱰᱮ ᱟᱯᱮ ᱧᱩᱛᱩᱢ ᱠᱩᱞᱤ ᱯᱮᱭᱟ, ᱧᱩᱛᱩᱢ ᱟᱯᱮ ᱱᱚᱰᱮ ᱞᱟᱛᱟᱨ ᱨᱮᱯᱮ ᱚᱞᱟ ᱟᱯᱮᱭᱟᱜ ᱧᱩᱛᱩᱢ᱾ ᱮᱸᱰᱮ ᱠᱷᱚᱱ ᱛᱮ ᱟᱯᱮ ᱱᱚᱣᱟ ᱥᱮᱱᱰ ᱨᱮᱯᱮ ᱠᱞᱤᱠᱟ᱾ ᱱᱚᱰᱮ ᱥᱮᱱᱰ ᱨᱮᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱯᱮᱭᱟᱜ ᱵᱚᱭᱚᱥ ᱛᱤᱱᱟᱹᱜ, ᱚᱱᱟ ᱱᱚᱰᱮ ᱟᱯᱮ ᱠᱩᱞᱤ ᱯᱮᱭᱟᱭ᱾ ᱛᱚ ᱱᱚᱰᱮ ᱟᱯᱮᱭᱟᱜ ᱵᱚᱭᱚᱥ ᱱᱚᱰᱮ ᱟᱯᱮ ᱯᱮ ᱮᱢᱟ, ᱛᱤᱱᱟᱹᱜ ᱵᱚᱭᱚᱥ ᱟᱯᱮ ᱯᱮ ᱦᱩᱭᱩᱜᱼᱟ᱾ ᱛᱚ ᱮᱸᱰᱮ ᱠᱷᱚᱱ ᱛᱮ ᱱᱚᱣᱟ ᱜᱳ ᱨᱮᱯᱮ ᱠᱞᱤᱠᱟ᱾ ᱮᱸᱰᱮ ᱠᱷᱚᱱ ᱛᱮ ᱟᱨᱜᱮ ᱟᱯᱮ ᱠᱩᱞᱤ ᱯᱮᱭᱟ ᱡᱮ ᱟᱯᱮ ᱚᱠᱟ ᱥᱴᱮᱴ ᱨᱮᱱ ᱠᱟᱱᱟ ᱯᱮ, ᱟᱯᱮ ᱚᱱᱟ ᱥᱴᱮᱴ ᱥᱤᱞᱮᱠᱴ ᱟᱯᱮ᱾ ᱮᱸᱰᱮ ᱠᱷᱚᱱ ᱛᱮ ᱜᱳ ᱨᱮ ᱟᱨᱜᱮ ᱯᱮ ᱠᱞᱤᱠᱟ᱾ ᱮᱸᱰᱮ ᱠᱷᱚᱱ ᱛᱮ ᱮᱸᱰᱮ ᱠᱚᱱᱯᱷᱟᱨᱢ ᱞᱟᱹᱜᱤᱫ ᱢᱳᱵᱟᱭᱤᱞ ᱱᱚᱢᱵᱚᱨ ᱱᱚᱰᱮ ᱟᱯᱮ ᱮᱢ ᱛᱮ ᱦᱩᱭ ᱟᱯᱮᱭᱟ᱾ ᱮᱸᱰᱮ ᱠᱷᱚᱱ ᱛᱮ ᱥᱮᱱᱰ ᱨᱮ ᱟᱨᱜᱮ ᱯᱮ ᱠᱞᱤᱠᱟ᱾ ᱮᱸᱰᱮ ᱠᱷᱚᱱ ᱛᱮ ᱚᱱᱟ ᱠᱚᱱᱯᱷᱟᱨᱢᱚᱜᱼᱟ ᱪᱮ, ᱚᱱᱟ ᱠᱚᱱᱯᱷᱟᱨᱢ ᱪᱮ ᱵᱟᱝᱟ, ᱮᱸᱰᱮ ᱠᱷᱚᱱ ᱛᱮ ᱚᱸᱰᱮ ᱤᱭᱮᱥ ᱠᱷᱟᱱ ᱯᱮ ᱠᱚᱱᱯᱷᱟᱨᱢ, ᱵᱟᱝᱠᱷᱟᱱ ᱫᱚ ᱵᱟᱝᱟ, ᱟᱨᱜᱮ ᱱᱚᱢᱵᱚᱨ ᱮᱢ ᱛᱮ ᱦᱩᱭ ᱟᱯᱮᱭᱟ᱾ ᱛᱚ ᱤᱭᱮᱥ ᱨᱮᱯᱮ ᱠᱞᱤᱠ ᱠᱷᱟᱱ ᱚᱱᱟ ᱠᱚᱱᱯᱷᱟᱨᱢ ᱮᱱᱟ ᱢᱳᱵᱟᱭᱤᱞ ᱱᱚᱢᱵᱚᱨ᱾ ᱮᱸᱰᱮ ᱠᱷᱚᱱ ᱛᱮ ᱱᱚᱰᱮ ᱟᱯᱮ ᱥᱤᱞᱮᱠᱴ ᱟᱯᱮ ᱟᱯᱮᱭᱟᱜ ᱯᱷᱳᱴᱳ᱾ ᱱᱚᱰᱮ ᱟᱯᱮ ᱡᱟᱦᱟᱸ ᱜᱮ ᱟᱯᱮᱭᱟᱜ ᱯᱷᱳᱴᱳ ᱛᱟᱦᱮᱸ ᱠᱚᱜᱼᱟ, ᱱᱚᱰᱮ ᱟᱯᱮ ᱯᱮ ᱥᱤᱞᱮᱠᱴᱟ᱾ ᱛᱚ ᱯᱷᱨᱮᱱᱰ ᱥᱟᱞᱟᱜ ᱡᱟᱦᱟᱸ ᱯᱮ ᱩᱴᱷᱟᱹᱣ ᱠᱚᱜᱼᱟ, ᱚᱱᱟ ᱟᱯᱮ ᱯᱮ ᱥᱤᱞᱮᱠᱴᱟ ᱮᱸᱰᱮ ᱠᱷᱚᱱ᱾ ᱛᱚ ᱯᱷᱨᱮᱱᱰ, ᱤᱱᱟᱹ ᱛᱟᱭᱚᱢ ᱟᱯᱮ ᱯᱤᱠᱪᱟᱨ, ᱟᱯᱮ ᱯᱷᱨᱮᱱᱰ ᱥᱟᱞᱟᱜ ᱡᱟᱦᱟᱸ ᱯᱮ ᱩᱴᱷᱟᱹᱣ ᱠᱚᱜᱼᱟ, ᱚᱱᱟ ᱯᱤᱠᱪᱟᱨ ᱟᱯᱮ ᱯᱮ ᱟᱯᱞᱳᱰᱟ᱾ ᱟᱯᱞᱳᱰ ᱠᱟᱛᱮ ᱟᱯᱮ ᱱᱚᱰᱮ ᱥᱮᱱᱰ ᱨᱮᱯᱮ ᱠᱞᱤᱠᱟ᱾ ᱛᱚ ᱟᱠᱚ ᱰᱤᱠᱞᱟᱨᱮᱥᱚᱱ ᱟᱠᱚ ᱩᱭᱤᱱ ᱱᱟᱦᱟᱜ᱾ ᱛᱚ ᱱᱤᱛᱚᱝ ᱫᱚ ᱣᱟᱞᱯᱮᱯᱟᱨ ᱟᱯᱮ ᱡᱩᱫᱤ ᱠᱞᱤᱠ ᱦᱮᱭᱟᱨ, ᱱᱚᱰᱮ ᱦᱮᱭᱟᱨ ᱨᱮᱯᱮ ᱠᱞᱤᱠᱟ, ᱮᱱᱠᱷᱟᱱ ᱟᱯᱮ ᱣᱟᱞᱯᱮᱯᱟᱨ ᱟᱯᱮ ᱧᱟᱢᱟᱯᱮ᱾ ᱛᱚ ᱟᱯᱮ ᱯᱟᱨᱴᱤᱥᱤᱯᱮᱴ ᱢᱟ ᱯᱟᱨᱴᱤᱥᱤᱯᱮᱴ ᱠᱮᱜᱼᱟ, ᱟᱯᱮ ᱡᱩᱫᱤ ᱩᱭᱤᱱᱚᱜᱼᱟ ᱯᱮ, ᱮᱱᱠᱷᱟᱱ ᱚᱱᱟ ᱢᱳᱵᱟᱭᱤᱞ ᱱᱚᱢᱵᱚᱨ ᱡᱟᱦᱟᱸ ᱮᱢ ᱠᱚᱜᱼᱟ, ᱚᱱᱟ ᱢᱳᱵᱟᱭᱤᱞ ᱱᱚᱢᱵᱚᱨ ᱨᱮ ᱢᱮᱥᱮᱡᱽ ᱦᱤᱡᱩᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱮᱸᱰᱮ ᱠᱷᱚᱱ ᱛᱮ ᱟᱯᱮ ᱞᱟᱭᱤᱠ ᱯᱮ, ᱥᱮᱭᱟᱨ ᱯᱮ ᱵᱷᱤᱰᱤᱭᱳ᱾ ᱢᱟ ᱛᱚᱵᱮ ᱡᱚᱦᱟᱨ ᱜᱮ᱾